ᱦᱮᱞᱳ ᱜᱟᱛᱮ ᱠᱚ, ᱡᱚᱛᱚ ᱠᱚᱜᱮ ᱡᱚᱦᱟᱨ᱾ ᱱᱚᱜᱼᱚᱭ ᱛᱮᱦᱮᱧ ᱞᱤᱧ ᱦᱮᱡ ᱠᱟᱱᱟ ᱟᱞᱮ ᱴᱷᱮᱱ, ᱚᱱᱠᱟ ᱟᱞᱮ ᱚᱲᱟᱜ ᱫᱚ ᱧᱮᱞ ᱫᱟᱲᱮᱭᱟᱜ ᱠᱟᱱᱟ, ᱚᱱᱠᱟ ᱟᱞᱮ ᱚᱲᱟᱜ, ᱟᱞᱮ ᱚᱲᱟᱜ, ᱟᱞᱮ ᱚᱲᱟᱜ ᱠᱟᱱᱟ᱾ ᱦᱮᱸ, ᱛᱟᱦᱞᱮ ᱢᱤᱫᱴᱮᱡ ᱚᱲᱟᱜ᱾ ᱢᱤᱫᱴᱮᱡ᱾ ᱦᱩᱲᱩ ᱠᱚᱞᱮ ᱛᱟᱥᱮ ᱠᱟᱫᱟ᱾ ᱩᱱᱤ ᱫᱚ ᱤᱧ ᱨᱮᱱ ᱠᱩᱲᱤ ᱠᱟᱱᱟ, ᱩᱱᱤ ᱫᱚ᱾ ᱩᱱᱤ ᱫᱚ ᱟᱡ ᱠᱟᱹᱠᱤ᱾ ᱟᱡ ᱠᱟᱹᱠᱤ᱾ ᱛᱟᱞᱟᱭᱤᱡ ᱤᱧ ᱨᱮᱱ ᱜᱤᱫᱽᱨᱟᱹ ᱛᱟᱞᱟᱭᱤᱡ ᱠᱟᱱᱟᱭ ᱩᱱᱤ᱾ ᱠᱚᱭᱚᱜ ᱪᱮᱫ ᱯᱮ? ᱞᱟᱡᱟᱜ ᱠᱟᱱᱟ, ᱫᱟᱹᱲ ᱠᱮᱫᱟᱭ ᱩᱱᱤ᱾ ᱦᱮᱸ, ᱩᱱᱤ ᱵᱟᱭ ᱠᱚᱭᱚᱜᱟ ᱩᱱᱤ᱾ ᱪᱮᱦᱨᱟ ᱠᱚ ᱫᱟᱹᱲᱟᱭ ᱠᱟᱱᱟ ᱠᱚ ᱤᱧ᱾ ᱩᱱᱠᱩ ᱚᱱᱟ ᱵᱷᱚᱨᱟ ᱦᱩᱲᱩ ᱠᱚ ᱵᱷᱚᱨᱟᱣ ᱫᱟ, ᱨᱚᱦᱚᱲᱮᱱ ᱛᱟᱞᱮᱭᱟ᱾ ᱨᱚᱦᱚᱲ ᱞᱮᱱᱟ? ᱪᱮᱫ ᱮᱢ ᱪᱤᱠᱟᱹᱭᱟ? ᱟᱡ ᱠᱟᱹᱠᱤ ᱪᱮᱫ ᱞᱮᱠᱟᱭ ᱨᱚᱲᱮᱫ ᱛᱟᱞᱮᱭᱟ᱾ ᱪᱮᱫ ᱮᱢ ᱪᱤᱠᱟᱹᱭᱟ? ᱚᱱᱟ ᱫᱚ ᱦᱩᱲᱩ ᱞᱮ ᱵᱟᱹᱵᱩ ᱟᱡ ᱠᱟᱹᱠᱤ ᱛᱟᱞᱮ᱾ ᱠᱟᱨᱟᱴᱮ ᱫᱟᱜ ᱟᱹᱜᱩᱭ ᱢᱮ᱾ ᱪᱮᱫ ᱞᱮᱠᱟ ᱯᱮ ᱵᱷᱚᱨᱟᱣᱟ? ᱥᱩᱱᱤᱛᱟ ᱦᱚᱸ, ᱤᱧ ᱜᱤᱫᱽᱨᱟᱹ ᱠᱩᱲᱤ᱾ ᱥᱩᱱᱤᱛᱟ, ᱠᱚᱭᱚᱜ ᱢᱮ᱾ ᱠᱩᱞᱤ ᱠᱚᱢ ᱪᱮᱫ ᱯᱮ ᱪᱤᱠᱟᱹ ᱵᱟᱲᱟᱭᱮᱫᱟ? ᱩᱱᱤ ᱫᱚ ᱟᱞᱮ ᱚᱲᱟᱜ ᱨᱮ ᱱᱚᱝᱠᱟ ᱚᱲᱟᱜ ᱨᱮᱱ ᱠᱩᱲᱤ ᱠᱟᱱ ᱛᱟᱞᱮᱭᱟ᱾ ᱪᱮᱫ ᱞᱮᱠᱟ ᱵᱟᱭᱟ ᱛᱮ ᱵᱷᱚᱨᱟᱣ ᱫᱟ ᱩᱱᱤ ᱜᱤᱫᱽᱨᱟᱹ ᱫᱚ᱾ ᱢᱩᱴᱠᱤ ᱠᱟᱱ ᱛᱟᱞᱮᱭᱟ, ᱢᱩᱴᱠᱤ᱾ ᱟᱨ ᱯᱩᱨᱤᱧ ᱧᱟᱢ ᱠᱟᱫᱟ ᱞᱟ᱾ ᱠᱟᱜᱚᱡᱽ ᱢᱮ᱾ ᱵᱟᱹᱵᱩᱣᱟᱜ᱾ ᱵᱟᱹᱵᱩ! ᱤᱧ ᱫᱚ ᱚᱸᱰᱮᱧ ᱫᱩᱲᱩᱵ ᱠᱚᱜᱼᱟ ᱟᱨᱤᱧ ᱧᱮᱞ ᱫᱟ᱾ ᱚᱠᱚᱭ ᱱᱟ ᱫᱮᱡ ᱠᱟᱱᱟ ᱨᱮ ᱱᱟ, ᱵᱚᱛᱚᱨ ᱱᱟᱹᱧ ᱱᱟ᱾ ᱵᱚᱛᱚᱨ ᱱᱟᱹᱧ, ᱵᱷᱩᱛ ᱤᱧ ᱢᱮᱱ ᱠᱟᱫᱮ, ᱩᱱᱤ ᱯᱮ ᱧᱮᱞ ᱫᱟᱲᱮᱭᱟᱭ ᱠᱟᱱᱟ᱾ ᱵᱟᱞᱮ ᱧᱮᱞ ᱠᱟᱫᱮᱭᱟ ᱟᱞᱮ ᱢᱟ᱾ ᱫᱮᱡ ᱠᱟᱱᱟᱭ, ᱵᱟᱦᱟᱭ ᱛᱤᱭᱳᱜ ᱫᱟ᱾ ᱪᱮᱫ ᱛᱟᱦᱟᱸᱜ ᱧᱩᱛᱩᱢ ᱤᱭᱟᱹ? ᱜᱚᱱᱮᱥ᱾ ᱵᱟᱦᱟᱭ ᱛᱤᱭᱳᱜ ᱫᱟ᱾ ᱜᱚᱱᱮᱥ᱾ ᱵᱚᱛᱚᱨ ᱱᱟᱹᱧ ᱱᱟ, ᱨᱩᱠᱩ ᱠᱮᱫᱟᱭ ᱥᱮ᱾ ᱩᱭ, ᱤᱧ ᱵᱚᱭᱦᱟ ᱠᱚᱲᱟ᱾ ᱵᱚᱛᱚᱨ ᱱᱟᱹᱧ ᱟᱹᱰᱤ ᱨᱟᱸᱜᱟ᱾ ᱟᱞᱮ ᱨᱟᱪᱟ ᱚᱲᱟᱜ᱾ ᱚᱸᱰᱮ ᱢᱤᱫᱴᱮᱡ ᱫᱚ ᱚᱲᱟᱜ ᱵᱟᱹᱲᱤᱡ ᱠᱟᱱ ᱛᱟᱞᱮᱭᱟ᱾ ᱡᱩᱛ ᱞᱟᱜᱟᱣ ᱞᱮᱭᱟ ᱢᱤᱫᱴᱮᱡ ᱫᱚ᱾ ᱦᱟᱯᱮ ᱥᱮ ᱟᱲᱟᱜ ᱞᱤᱧ ᱜᱮᱭᱟ᱾ ᱟᱢ ᱵᱟᱹᱧ ᱧᱮᱞ ᱠᱟᱭ ᱨᱮᱜᱮ ᱚᱠᱟᱛᱮ ᱪᱟᱞᱟᱣ ᱮᱱᱟ ᱩᱱᱤ? ᱚᱠᱟᱛᱮ ᱪᱟᱞᱟᱣ ᱮᱱᱟ ᱛᱟᱭ ᱵᱟ? ᱭᱟ᱾ ᱦᱟᱯᱮ, ᱦᱟᱯᱮ᱾ ᱩᱭ, ᱠᱷᱟᱹᱞᱤ ᱩᱱᱤ ᱫᱚ ᱢᱚᱱᱥᱟ ᱚᱲᱟᱜ ᱠᱷᱟᱹᱞᱤ ᱦᱤᱨᱤᱭᱟᱜ ᱠᱟᱱᱟ, ᱠᱷᱟᱹᱞᱤ ᱵᱟᱛᱷᱨᱩᱢ ᱮ ᱪᱟᱞᱟᱜ ᱠᱟᱱᱟ ᱠᱷᱟᱹᱞᱤ᱾ ᱪᱮᱫ ᱞᱮᱠᱟᱭ ᱠᱚᱭᱚᱜ ᱠᱟᱫᱟ᱾ ᱧᱩᱛ ᱜᱮ ᱠᱚᱭᱚᱜ ᱟᱹᱧ ᱠᱟᱱᱟ᱾ ᱮᱱᱟᱱ ᱠᱷᱚᱱ ᱞᱤᱧ ᱫᱟᱬᱟ ᱟᱠᱟᱫ᱾ ᱮᱱᱟᱱ ᱠᱷᱚᱱ ᱞᱤᱧ ᱫᱟᱬᱟ ᱟᱠᱟᱫ, ᱚᱱᱟ ᱤᱭᱟᱹᱛᱮ ᱠᱚᱭᱚᱜ ᱟᱹᱧ ᱠᱟᱱᱟ ᱧᱩᱛ ᱜᱮ᱾ ᱚᱲᱟᱜ ᱨᱮ ᱵᱟᱹᱞᱤᱧ ᱛᱟᱦᱮᱸ ᱞᱮᱱ ᱛᱮᱞᱤᱧ ᱦᱮᱡ ᱮᱱᱟ᱾ ᱟᱡ ᱵᱟᱹᱞᱤᱧ ᱥᱚᱸᱜᱮ ᱞᱮᱫᱮᱭᱟ᱾ ᱥᱩᱨ ᱥᱩᱨ ᱮᱱᱟ ᱠᱟᱹᱢᱤ ᱯᱮ᱾ ᱦᱮᱸ, ᱪᱮᱫ ᱠᱟᱱᱟ? ᱚᱱᱟ ᱛᱮᱞᱮ ᱮᱥᱮᱫ ᱠᱟᱱ ᱜᱮᱭᱟ᱾ ᱢᱟ, ᱱᱚᱣᱟ ᱥᱩᱨ ᱠᱚ ᱠᱚᱞᱮ ᱱᱩᱭ ᱪᱟᱞᱟᱜᱼᱟ, ᱱᱟ ᱥᱟᱦᱟᱱ ᱧᱟᱢ ᱠᱚ᱾ ᱤᱧᱤᱧ ᱪᱟᱞᱟᱜᱼᱟ᱾ ᱥᱮᱛᱟ ᱠᱚ ᱵᱟᱲᱟ ᱠᱟᱱᱟ, ᱵᱚᱛᱚᱨ ᱜᱮ᱾ ᱪᱮᱫ? ᱥᱟᱦᱟᱱ ᱛᱟᱞᱮ, ᱵᱤᱦᱟᱨ ᱥᱮᱱᱟᱜ ᱪᱮᱫ ᱞᱮᱠᱟ ᱥᱟᱦᱟᱱ ᱠᱚ ᱢᱟᱜ ᱠᱮᱫᱟ ᱦᱟᱹᱨᱩᱵ᱾ ᱛᱤᱱᱟᱹᱜ ᱞᱟᱹᱴᱩ ᱞᱟᱹᱴᱩ ᱠᱚ ᱪᱟᱹᱠᱤ ᱠᱟᱫᱟ᱾ ᱦᱮᱸ, ᱛᱤᱱᱟᱹᱜ ᱞᱟᱹᱴᱩ ᱠᱚ ᱪᱟᱹᱠᱤ ᱠᱟᱫᱟ᱾ ᱚᱱᱛᱮ ᱨᱮ ᱰᱷᱚᱠᱚᱡ ᱛᱟᱞᱮ᱾ ᱚᱸᱰᱮ᱾ ᱛᱤᱨᱮᱵᱮᱱ ᱪᱟᱞᱟᱜ ᱠᱟᱱᱟ, ᱛᱤᱨᱮᱵᱮᱱ ᱪᱤᱠᱟᱹᱜ ᱠᱟᱱᱟ ᱦᱟᱸᱜ? ᱪᱟᱞᱟᱜ ᱞᱟᱹᱜᱤᱫ ᱞᱤᱧ ᱛᱤᱨᱮ᱾ ᱦᱚᱞᱟ ᱨᱮᱠᱤᱱ ᱦᱮᱡ ᱠᱟᱱᱟ᱾ ᱚᱸᱰᱮ ᱵᱟᱨᱭᱟ ᱞᱮ ᱪᱟᱹᱠᱤ ᱠᱟᱫᱟ ᱦᱩᱨᱩᱫ᱾ ᱵᱤᱦᱟᱨ ᱥᱮᱫ ᱟᱞᱮ᱾ ᱩᱱᱤ ᱤᱧ ᱫᱤᱫᱤ ᱠᱟᱱᱟᱭ ᱱᱩᱭ᱾ ᱡᱚᱱᱰᱨᱟ ᱯᱟᱞᱟ ᱧᱮᱞ ᱫᱟᱯᱮ? ᱟᱹᱰᱤ ᱠᱟᱡᱟᱠ ᱧᱟᱢᱚᱜᱼᱟ ᱟᱞᱮ ᱫᱤᱥᱚᱢ ᱥᱟᱦᱟᱱ ᱧᱟᱢ᱾ ᱛᱤᱱᱟᱹᱜ ᱞᱟᱹᱴᱩ ᱞᱟᱹᱴᱩ ᱠᱚ ᱪᱟᱹᱠᱤ ᱵᱟᱲᱟ ᱠᱟᱫᱟ᱾ ᱵᱟᱹᱵᱩ ᱛᱟᱵᱚᱱ ᱪᱮᱫ ᱞᱮᱠᱟ ᱵᱟᱲᱟᱭ ᱠᱟᱱᱟ᱾ ᱫᱮᱞᱟ, ᱱᱤᱭᱟᱹ ᱵᱟᱭ ᱜᱮᱨᱮᱫ᱾ ᱡᱩᱞᱤᱧᱟ, ᱟᱢ ᱢᱟ᱾ ᱤᱫᱤ ᱦᱚᱴᱚ ᱠᱟᱹᱞᱤᱧ ᱥᱮ? ᱵᱟᱝ᱾ ᱪᱮᱫ? ᱫᱮᱞᱟ, ᱤᱫᱤ ᱦᱚᱴᱚ ᱠᱟᱹᱞᱤᱧ᱾ ᱥᱩᱱᱩᱢᱤᱧ ᱯᱮᱨᱮᱡ ᱛᱟᱢᱟ ᱤᱧ᱾ ᱤᱧ ᱯᱮᱨᱮᱡ ᱛᱟᱢᱟ ᱥᱩᱱᱩᱢ᱾ ᱦᱮᱸ? ᱤᱧ ᱯᱮᱨᱮᱡ ᱛᱟᱢᱟ ᱥᱩᱱᱩᱢ, ᱫᱮᱞᱟ, ᱤᱫᱤ ᱦᱚᱴᱚ ᱠᱟᱹᱞᱤᱧ᱾ ᱪᱮᱫ ᱢᱮᱱᱮᱫ ᱠᱷᱟᱡ ᱩᱱᱠᱤᱱ ᱫᱚᱠᱤᱱ ᱰᱟᱹᱵᱽᱨᱟᱹ ᱞᱮᱱᱠᱷᱟᱱ ᱦᱩᱭᱩᱜᱼᱟ? ᱪᱟᱞᱟᱜ ᱪᱟᱞᱟᱜ ᱛᱮᱜᱮ 9ᱴᱟ ᱵᱟᱡᱟᱜ ᱠᱟᱱᱟ ᱥᱮ? ᱪᱤᱱ ᱫᱚᱞᱟᱝ ᱨᱩᱣᱟᱹᱲᱚᱜ ᱜᱮᱭᱟ ᱥᱮ? ᱦᱮᱸ, ᱜᱩᱱᱟᱹᱱ ᱜᱩᱱᱟᱹᱱ᱾ ᱟᱭ ᱢᱟ, ᱤᱧ ᱥᱩᱱᱩᱢᱤᱧ ᱯᱮᱨᱮᱡ ᱛᱟᱢᱟ᱾ ᱜᱟᱹᱰᱤ ᱴᱷᱮᱱ ᱵᱟᱹᱱᱩᱜ᱾ ᱦᱮᱸ? ᱤᱧ ᱴᱷᱮᱱ ᱵᱟᱹᱱᱩᱜ ᱜᱟᱹᱰᱤ᱾ ᱚᱠᱚᱭ ᱴᱷᱮᱱ ᱢᱮᱱᱟᱜᱼᱟ? ᱪᱮᱫ ᱞᱟᱹᱜᱤᱫ? ᱚᱸᱰᱮ ᱜᱮ ᱛᱟᱦᱮᱱ ᱠᱟᱱ᱾ ᱟᱫᱚ ᱟᱹᱜᱩᱭ ᱢᱮ, ᱱᱟᱥᱮ ᱜᱮ ᱟᱭ ᱤᱫᱤᱜ ᱠᱟᱱᱟ᱾ ᱚᱲᱟᱜ ᱞᱤᱧ ᱨᱩᱣᱟᱹᱲᱮᱭᱟ, ᱚᱱᱟ ᱤᱭᱟᱹᱛᱮ ᱢᱮᱛᱟᱢᱟ᱾ ᱦᱮᱸ᱾ ᱚᱸᱰᱮ ᱠᱷᱚᱱ ᱞᱤᱧ ᱦᱤᱡᱩᱜᱼᱟ ᱟᱨ ᱚᱲᱟᱜ ᱞᱤᱧ ᱪᱟᱞᱟᱜᱼᱟ᱾ ᱟᱹᱜᱩ ᱞᱟᱜᱟᱭ ᱢᱮ᱾ ᱥᱮ ᱵᱟᱠᱚ ᱪᱟᱞᱟᱜ ᱠᱟᱱ ᱜᱮᱭᱟ? ᱥᱮ ᱵᱟᱠᱚ ᱪᱟᱞᱟᱜ ᱠᱟᱱ ᱚᱱᱠᱟ? ᱵᱟᱯᱞᱟᱜ ᱠᱟᱹᱱᱟᱹᱧ ᱭᱟ᱾ ᱵᱟᱠᱷᱟᱡ ᱫᱚ ᱛᱚᱵᱮ ᱞᱤᱧ ᱠᱷᱟᱡ᱾ ᱤᱭᱟᱹ, ᱚᱲᱟᱜ ᱞᱤᱧ ᱨᱩᱣᱟᱹᱲᱟ ᱱᱤᱛᱚᱜ ᱫᱚ᱾ ᱜᱟᱹᱰᱤ ᱤᱧ ᱴᱷᱮᱱ ᱵᱟᱹᱱᱩᱜ ᱟᱱᱟ, ᱡᱚᱠᱷᱚᱱ ᱛᱟᱭᱚᱢ ᱠᱟᱛᱮ ᱯᱮ ᱪᱟᱞᱟᱣ ᱠᱟᱱ᱾ ᱦᱮᱡ ᱱᱟᱭ, ᱦᱮᱡ ᱱᱟᱭ, ᱦᱮᱡ ᱱᱟᱭ᱾ ᱦᱮᱸ, ᱦᱮᱡ ᱱᱟᱭ᱾ ᱧᱮᱞ ᱟᱠᱟᱫᱤᱧ ᱱᱤᱛᱚᱜ᱾ ᱦᱤᱡᱩᱜ ᱢᱟᱧ ᱧᱮᱞ ᱟᱠᱟᱫᱤᱧ᱾ ᱯᱮᱱᱴᱮ ᱢᱮ, ᱚᱲᱟᱜ ᱜᱮᱛᱟᱢ ᱭᱟ ᱜᱚᱱᱮᱥ᱾ ᱩᱱᱤ ᱜᱤᱫᱽᱨᱟᱹ ᱯᱷᱮᱰ ᱮᱱ ᱛᱟᱵᱚᱱᱟ ᱩᱱᱤ᱾ ᱵᱷᱩᱛ ᱞᱮᱠᱟᱭ ᱫᱮᱡ ᱠᱟᱱ ᱛᱟᱦᱮᱱᱟ, ᱚᱛᱟ ᱦᱚᱪᱚ ᱠᱤᱫᱤᱧᱟ᱾ ᱥᱟᱺᱜᱤᱧ ᱨᱮᱜᱮ ᱠᱟᱱᱟ᱾ ᱚᱠᱚᱭ ᱵᱟᱭ ᱧᱮᱞ ᱟᱠᱟᱫᱤᱧ, ᱤᱧ ᱫᱚ ᱪᱤᱠᱟᱹᱛᱮ ᱦᱤᱞᱟᱹᱜ ᱠᱟᱱᱟ ᱫᱟᱨᱮ ᱨᱮ᱾ ᱥᱚᱥᱛᱤ ᱫᱚᱠᱚ ᱫᱚ ᱚᱱᱟ ᱚᱲᱟᱜ ᱨᱮ ᱛᱮᱠᱚ ᱪᱟᱞᱟᱜ ᱠᱟᱱᱟ ᱥᱮ ᱵᱚᱞᱮ ᱫᱟᱠᱟᱭ ᱫᱟᱠᱚ᱾ ᱦᱮᱸ? ᱫᱷᱩᱲᱟᱹ? ᱟᱜᱚᱨᱵᱟᱹᱛᱤ ᱟᱭᱢᱟ ᱰᱷᱮᱨ᱾ ᱪᱮᱫ ᱫᱚ ᱢᱟᱱᱰᱮ? ᱫᱟᱠᱟᱭ ᱫᱟᱠᱚ᱾ ᱢᱟᱱᱰᱮ᱾ ᱤᱭᱟᱹ ᱨᱟᱜ ᱠᱟᱱᱟ, ᱚᱱᱮ ᱪᱮᱫ ᱠᱚ, ᱤᱭᱟᱹ ᱱᱟ, ᱦᱟᱯᱮ ᱤᱭᱟᱹᱭ ᱡᱮᱨᱮᱫ ᱫᱚ, ᱦᱟᱯᱮ᱾ ᱛᱩᱫᱟᱢ ᱦᱟᱸᱜ, ᱛᱩᱫᱟᱢ ᱦᱟᱸᱜ, ᱛᱩᱫᱟᱢ ᱦᱟᱸᱜ, ᱱᱤᱛ ᱨᱮᱫᱚ ᱵᱟᱝ, ᱱᱤᱛ ᱨᱮᱫᱚ ᱵᱟᱝ, ᱱᱤᱛ ᱨᱮᱫᱚ ᱵᱟᱝ, ᱵᱟᱝ ᱠᱟᱱᱟ᱾ ᱤᱭᱟᱹ ᱵᱟᱠᱷᱟᱡ ᱤᱭᱟᱹ ᱧᱮᱞ ᱟᱹᱜᱩᱭᱟᱢ᱾ ᱵᱟᱠᱷᱟᱡ ᱪᱮᱫ ᱞᱤᱧ ᱵᱷᱚᱨᱥᱟ ᱠᱚᱜᱼᱟ, ᱪᱟᱞᱟᱜ ᱟᱹᱞᱤᱧ᱾ ᱭᱟ, ᱱᱚᱰᱮ ᱠᱚ ᱯᱚᱭᱥᱟ ᱵᱮᱰᱨᱚᱜᱼᱟ᱾ ᱯᱚᱭᱥᱟ ᱵᱮᱰᱨᱚᱜᱼᱟ᱾ ᱪᱮᱫ ᱠᱟᱱᱟ? ᱪᱮᱫ ᱠᱟᱱᱟ? ᱪᱮᱫ ᱠᱟᱱᱟ? ᱠᱷᱟᱛᱟ ᱢᱮᱱᱟᱜ ᱛᱟᱢᱟ? ᱵᱮᱰᱨᱚᱞ ᱟᱯᱮ ᱞᱮ ᱩᱫᱩᱜ ᱠᱟᱜ ᱦᱳᱭ᱾ ᱢᱟ, ᱧᱮᱞ ᱦᱚᱪᱚ ᱠᱮᱫ ᱯᱮᱭᱟᱞᱮ ᱚᱲᱟᱜ᱾ ᱵᱮᱰᱨᱚᱜᱼᱟ? ᱱᱚᱸᱰᱮ ᱠᱷᱚᱱ ᱜᱤᱧ ᱢᱩᱪᱟᱹᱫ ᱠᱟᱜ ᱠᱟᱱᱟ᱾ ᱩᱯᱮᱫ ᱠᱚᱦᱚᱸ ᱵᱟᱹᱠᱤᱱ ᱜᱚᱥᱟᱱ ᱠᱟᱫᱟ ᱱᱩᱠᱤᱱ᱾